ᱦᱟᱭ ᱜᱟᱛᱮ ᱠᱚ, ᱥᱟᱹᱜᱩᱱ ᱡᱚᱦᱟᱨ᱾ ᱟᱨ ᱢᱤᱫᱴᱟᱝ ᱱᱟᱣᱟ ᱵᱷᱤᱰᱤᱭᱳ ᱨᱮ ᱛᱟᱵᱚ ᱟᱥᱟᱭ ᱥᱟᱱᱟᱢ ᱠᱚ ᱵᱮᱥ ᱨᱮ ᱢᱮᱱᱟᱜ ᱯᱮᱭᱟ ᱟᱨ ᱤᱧ ᱦᱚᱸ ᱵᱮᱥ ᱨᱮ ᱢᱮᱱᱟᱹᱧᱟ᱾ ᱛᱚᱵᱮ ᱟᱨ ᱢᱤᱫᱴᱤᱡ ᱱᱟᱣᱟ ᱡᱟᱭᱜᱟ ᱵᱚ ᱦᱮᱡ ᱟᱠᱟᱱ ᱛᱟᱵᱚᱱᱟ ᱟᱨ ᱱᱚᱰᱮ ᱫᱚ ᱱᱟᱦᱟᱜ ᱨᱟᱭᱨᱚᱝᱯᱩᱨ, ᱟᱫᱚ ᱢᱤᱱᱟ ᱵᱟᱡᱟᱨ ᱜᱮ ᱱᱟᱦᱟᱜ ᱞᱟᱜᱟᱣ ᱟᱠᱟᱱ ᱛᱟᱵᱚᱱᱟ᱾ ᱟᱫᱚ ᱚᱸᱰᱮ ᱜᱮ ᱱᱟᱦᱟᱜ ᱵᱚᱱ ᱧᱮᱞ ᱥᱟᱸᱜᱮ ᱧᱚᱜᱟ ᱡᱚᱛᱚ ᱠᱚᱛᱮ ᱜᱮ᱾ ᱛᱚ ᱫᱮᱞᱟ ᱵᱚᱱ ᱚᱱᱟ ᱵᱟᱡᱟᱨ ᱥᱮᱫ ᱨᱮᱜᱤᱧ ᱪᱟᱞᱟᱜ ᱠᱟᱱ ᱛᱟᱵᱚᱱᱟ᱾ ᱴᱷᱤᱠ ᱜᱮᱭᱟ, ᱵᱷᱤᱰᱤᱭᱳ ᱡᱚᱲᱟᱣ ᱛᱟᱦᱮᱱ ᱢᱟ ᱛᱟᱵᱚᱱ᱾ ᱟᱨ ᱤᱱᱟᱹ ᱯᱚᱨ ᱱᱟᱦᱟᱜ ᱵᱚᱱ ᱪᱟᱞᱟᱜᱼᱟ ᱟᱨ ᱪᱮᱫ ᱞᱮᱠᱟ ᱥᱟᱢᱟᱱ ᱠᱚ ᱦᱮᱡ ᱟᱠᱟᱱᱟ ᱚᱱᱟ ᱠᱚᱵᱚᱱ ᱧᱮᱞ ᱥᱟᱸᱜᱮ ᱧᱚᱜᱟ᱾ ᱛᱚ ᱴᱷᱤᱠ ᱜᱮᱭᱟ, ᱫᱮᱞᱟ ᱚᱱᱟ ᱢᱤᱱᱟ ᱵᱟᱡᱟᱨ ᱥᱮᱱ ᱜᱮᱵᱚᱱ ᱪᱟᱞᱟᱣ ᱞᱮᱱ ᱜᱮ᱾ ᱜᱟᱛᱮ ᱠᱚ, ᱱᱤᱛᱚᱜ ᱵᱚᱱ ᱦᱮᱡ ᱟᱠᱟᱱᱟ ᱨᱟᱭᱨᱚᱝᱯᱩᱨ ᱵᱟᱡᱟᱨ, ᱟᱨ ᱢᱤᱱᱟ ᱵᱟᱡᱟᱨ, ᱵᱟᱡᱟᱨ ᱥᱚᱢᱟ ᱵᱟᱡᱟᱨ᱾ ᱟᱨ ᱱᱚᱜᱼᱚᱭ ᱵᱚᱱ ᱧᱮᱞᱮᱫ ᱜᱮᱭᱟ ᱛᱟᱵᱚᱱ, ᱪᱮᱫ ᱠᱚ ᱞᱟᱹᱭᱟ, ᱱᱚᱣᱟ ᱢᱟᱨᱟᱝ ᱢᱟᱨᱟᱝ ᱠᱚ ᱵᱮᱱᱟᱣ ᱟᱠᱟᱫᱼᱟ᱾ ᱟᱫᱚ ᱱᱚᱝᱠᱟ ᱯᱩᱭᱥᱟᱹ ᱠᱚᱢᱟ ᱵᱟᱹᱱᱩᱜᱼᱟ, ᱡᱟᱦᱟᱸ ᱵᱷᱤᱰᱤᱭᱳ ᱜᱤᱧ ᱵᱮᱱᱟᱣᱟ, ᱡᱚᱢ ᱢᱟ ᱥᱟᱱᱟ ᱠᱟᱱ ᱜᱮᱭᱟ᱾ ᱮᱠᱮᱵᱟᱨᱮ ᱛᱮᱦᱮᱧ ᱛᱟᱵᱚᱱ 5 ᱴᱟᱠᱟ ᱢᱤᱞ ᱡᱚᱢ ᱠᱟᱛᱮ ᱦᱮᱡ ᱟᱠᱟᱱᱟ᱾ ᱟᱨ ᱱᱚᱝᱠᱟ ᱵᱟᱡᱟᱨ ᱠᱚ ᱞᱟᱜᱟᱣ ᱟᱠᱟᱱᱟ, ᱫᱚᱠᱟᱱ ᱠᱚ ᱛᱟᱵᱚᱱ᱾ ᱚᱱᱛᱮ ᱨᱮ ᱵᱚᱱ ᱪᱟᱞᱟᱜᱼᱟ᱾ ᱟᱨ ᱤᱱᱟᱹ ᱯᱚᱨᱮ ᱫᱚ ᱱᱟᱦᱟᱜ ᱟᱨᱚ ᱦᱟᱱᱠᱟ ᱛᱮᱵᱚᱱ ᱟᱹᱪᱩᱨᱟ, ᱜᱚᱴᱟ ᱯᱟᱲᱟ ᱵᱚᱱ ᱫᱟᱬᱟᱱ ᱛᱟᱦᱮᱸ ᱠᱟᱱᱟ᱾ ᱟᱨ ᱱᱚᱰᱮ ᱛᱟᱵᱚᱱ ᱵᱤᱵᱷᱤᱱᱱᱚ ᱯᱨᱚᱠᱟᱨᱟᱜ ᱟᱭᱴᱮᱢ ᱯᱟᱱ ᱢᱮᱱᱟᱜᱼᱟ᱾ ᱵᱟᱱᱟᱨᱚᱥᱤ ᱢᱤᱴᱷᱟ ᱯᱟᱱ᱾ ᱪᱮᱫ ᱵᱷᱚᱬᱡᱟ? ᱵᱟᱱᱟᱨᱚᱥᱤ ᱢᱤᱴᱷᱟ ᱯᱟᱱ᱾ ᱵᱟᱱᱟᱨᱚᱥᱤ ᱢᱤᱴᱷᱟ ᱯᱟᱱ᱾ ᱱᱚᱰᱮ ᱫᱚ ᱵᱚᱦᱩᱛ ᱟᱭᱴᱮᱢ ᱢᱮᱱᱟᱜ ᱟᱠᱟᱫ ᱛᱟᱵᱚᱱᱟ᱾ ᱟᱵᱚ ᱥᱟᱱᱛᱟᱲ ᱨᱮᱫᱚ ᱵᱟᱹᱦᱩ ᱡᱟᱶᱟᱭ ᱠᱚ ᱮᱱᱮᱡᱼᱟ ᱱᱚᱝᱠᱟᱱᱟᱜ ᱥᱟᱠᱟᱢ ᱯᱟᱹᱴᱤ ᱠᱟᱛᱮ ᱫᱚ, ᱚᱱᱠᱟ ᱦᱚᱸᱢ ᱧᱮᱞᱟ᱾ ᱟᱨ ᱱᱚᱜᱼᱚ ᱱᱟᱦᱟᱜ ᱵᱚᱱ ᱧᱮᱞᱮᱫ ᱛᱟᱵᱚᱱᱟ, ᱪᱮᱦᱨᱟ ᱠᱚ ᱥᱟᱡᱟᱣ ᱟᱠᱟᱫᱼᱟ, ᱱᱚᱝᱠᱟ ᱛᱮᱠᱚ ᱵᱚᱞᱚᱱ ᱠᱟᱱᱟ᱾ ᱟᱨ ᱱᱤᱛᱚᱜ ᱜᱩᱰ ᱜᱩᱰ ᱦᱚᱲ ᱠᱚ ᱦᱤᱡᱩᱜ ᱠᱟᱱᱟ, ᱦᱤᱡᱩᱜ ᱦᱚᱲ ᱛᱤᱱᱟᱹᱜ, ᱥᱮᱱᱚᱜ ᱦᱚᱲ ᱩᱱᱟᱹᱜ ᱜᱮ ᱛᱟᱵᱚᱱ᱾ ᱟᱨ ᱱᱚᱜᱼᱚ ᱱᱚᱝᱠᱟ ᱛᱟᱵᱚᱱ ᱠᱚ ᱚᱰᱚᱠ ᱟᱠᱟᱫᱼᱟ ᱥᱟᱢᱟᱱ ᱠᱚᱫᱚ᱾ ᱟᱨ ᱱᱚᱰᱮ ᱫᱚ ᱱᱟᱦᱟᱜ ᱡᱚᱢᱟᱜ ᱠᱚ ᱚᱰᱚᱠ ᱟᱠᱟᱫᱼᱟ᱾ ᱡᱚᱛᱚ ᱥᱟᱢᱟᱱ ᱡᱟᱦᱟᱸ ᱛᱤᱱᱟᱹᱜ ᱜᱮ ᱢᱮᱱᱟᱜ ᱟᱠᱟᱫ, 20 ᱴᱟᱠᱟ ᱠᱚ ᱚᱞ ᱟᱠᱟᱫ ᱛᱟᱵᱚᱱᱟ, ᱢᱮᱱᱫᱚ 20 ᱴᱟᱠᱟ ᱱᱟᱦᱟᱜ ᱡᱟᱦᱟᱸ ᱛᱤᱱᱟᱹᱜ ᱥᱟᱢᱟᱱ ᱠᱚ ᱚᱞ ᱟᱠᱟᱫ᱾ ᱟᱨ ᱱᱚᱰᱮ ᱚᱱᱠᱟ ᱜᱮ ᱱᱟᱦᱟᱜ ᱦᱩᱰᱤᱧ ᱦᱩᱰᱤᱧ ᱵᱮᱜᱽ ᱠᱷᱚᱱᱟᱜ ᱮᱦᱚᱵ ᱟᱠᱟᱱᱟ, ᱯᱟᱜᱽᱨᱟ ᱯᱷᱩᱞᱤ, ᱱᱚᱰᱮ ᱡᱚᱛᱚ ᱞᱮᱠᱟᱱᱟᱜ ᱟᱭᱴᱮᱢ ᱢᱮᱱᱟᱜ ᱟᱠᱟᱫ᱾ ᱟᱨ ᱱᱚᱰᱮ ᱵᱚᱱ ᱧᱮᱞᱟ ᱪᱮᱛᱟᱱ ᱞᱟᱛᱟᱨ ᱵᱟᱦᱟ ᱜᱮ ᱯᱮᱨᱮᱡ ᱟᱠᱟᱱᱟ᱾ ᱟᱨ ᱱᱚᱰᱮ ᱦᱚᱸ ᱚᱱᱠᱟᱱᱟᱜ ᱥᱟᱢᱟᱱ, ᱱᱚᱰᱮ ᱪᱟᱹᱵᱤ ᱠᱟᱹᱴᱷᱤ ᱨᱮᱭᱟᱜ, ᱟᱨ ᱪᱮᱫ ᱠᱚ ᱞᱟᱹᱭᱟ ᱱᱚᱣᱟ ᱫᱚ? ᱢᱚᱡᱟ, ᱱᱚᱣᱟ ᱪᱮᱫ ᱠᱚ ᱞᱟᱹᱭᱟ? ᱪᱟᱹᱵᱤ ᱠᱟᱹᱴᱷᱤ ᱨᱮᱭᱟᱜ ᱪᱮᱫ ᱠᱟᱱᱟ? ᱦᱮᱸ? ᱱᱚᱜᱼᱚ ᱱᱚᱝᱠᱟ ᱛᱟᱵᱚ ᱰᱤᱡᱟᱭᱤᱱ ᱢᱮᱱᱟᱜ ᱟᱠᱟᱫ᱾ ᱟᱨ ᱱᱚᱣᱟ ᱫᱚ ᱦᱟᱸᱜ ᱪᱟᱹᱵᱤ ᱠᱟᱹᱴᱷᱤ ᱨᱮ ᱡᱟᱦᱟᱸ ᱚᱱᱟ ᱪᱮᱫ ᱠᱚ ᱞᱟᱹᱭᱟ, ᱦᱤᱲᱤᱧ ᱠᱮᱜᱼᱟᱹᱧ, ᱵᱮᱞᱴ ᱞᱮᱠᱟᱱᱟᱜ ᱠᱟᱱᱟ ᱱᱚᱣᱟ ᱠᱚᱫᱚ, ᱚᱱᱟ ᱠᱟᱱᱟ ᱱᱚᱣᱟ ᱠᱚᱫᱚ᱾ ᱟᱨ ᱱᱚᱰᱮ ᱛᱟᱵᱚᱱ ᱫᱚ ᱱᱟᱜ ᱢᱳᱵᱟᱭᱤᱞ ᱠᱚᱵᱷᱟᱨ ᱧᱟᱢᱚᱜ ᱠᱟᱱᱟ, ᱰᱤᱡᱟᱭᱤᱱ ᱰᱤᱡᱟᱭᱤᱱᱟᱜ, ᱟᱨ ᱰᱤᱥᱯᱞᱮ ᱦᱚᱸ ᱯᱟᱞᱮ ᱞᱟᱜᱟᱣᱮᱫᱼᱟᱭ᱾ ᱟᱨ ᱵᱚᱦᱩᱛ ᱟᱭᱴᱮᱢ ᱨᱮᱭᱟᱜ ᱱᱚᱰᱮ ᱛᱷᱟᱹᱨᱤ ᱟᱨ ᱠᱚᱯ ᱵᱚᱱ ᱧᱮᱞ ᱫᱟᱲᱮᱭᱟᱜ ᱠᱟᱱ ᱜᱮᱭᱟ᱾ ᱱᱚᱰᱮ ᱡᱳᱨᱫᱟᱨ ᱠᱚ ᱠᱤᱨᱤᱧᱮᱫ ᱛᱟᱵᱚᱱᱟ ᱦᱚᱲ ᱠᱚ᱾ ᱟᱨ ᱱᱚᱰᱮ ᱦᱚᱸ ᱥᱮᱢ ᱟᱭᱴᱮᱢ, ᱯᱨᱟᱭᱤᱥ ᱫᱚ ᱱᱚᱰᱮ 10 ᱴᱟᱠᱟ ᱚᱞ ᱟᱠᱟᱫ ᱛᱟᱵᱚᱱᱟ᱾ ᱥᱴᱮᱥᱚᱱᱟᱨᱤ ᱫᱚᱠᱟᱱ ᱨᱮ ᱴᱤᱠᱞᱤ ᱠᱷᱚᱱ ᱮᱦᱚᱵ ᱠᱟᱛᱮ ᱠᱞᱤᱯ ᱠᱚ ᱢᱮᱱᱟᱜ ᱟᱠᱟᱫ ᱱᱚᱰᱮ ᱦᱚᱸ᱾ ᱟᱨ ᱱᱚᱰᱮ ᱡᱚᱛᱟ ᱫᱚᱠᱟᱱ, ᱡᱚᱛᱟ ᱫᱚᱠᱟᱱ ᱱᱚᱰᱮ ᱫᱚ 250 ᱠᱷᱚᱱᱟᱜ ᱪᱮᱛᱟᱱ ᱦᱚᱸ ᱵᱟᱝ ᱠᱤ ᱞᱟᱛᱟᱨ ᱦᱚᱸ ᱵᱟᱝᱟ, ᱚᱱᱠᱟ ᱯᱨᱟᱭᱤᱥ ᱢᱮᱱᱟᱜ ᱟᱠᱟᱫ ᱛᱟᱵᱚᱱᱟ ᱱᱚᱰᱮ᱾ ᱟᱨ ᱱᱚᱰᱮ ᱯᱩᱨᱟᱹ ᱵᱷᱤᱲ ᱟᱠᱟᱱ ᱛᱟᱵᱚᱱᱟ ᱠᱚ ᱯᱩᱛᱲᱟᱹ ᱟᱨ ᱱᱚᱣᱟ ᱵᱟᱦᱟ ᱫᱚᱠᱟᱱ ᱨᱮᱦᱚᱸ ᱟᱹᱰᱤ ᱟᱭᱴᱮᱢ ᱵᱟᱦᱟ ᱢᱮᱱᱟᱜ ᱟᱠᱟᱫ ᱱᱚᱰᱮ ᱦᱚᱸ᱾ ᱟᱨ ᱱᱚᱛᱮ ᱨᱮ ᱜᱷᱩᱲᱤ ᱫᱚᱠᱟᱱ ᱛᱟᱵᱚᱱ ᱱᱚᱜᱼᱚᱭ ᱯᱮ ᱧᱮᱞᱮᱫ ᱜᱮᱭᱟ᱾ ᱥᱮᱢ ᱫᱚᱠᱟᱱ ᱱᱚᱜᱼᱚᱭ ᱥᱮᱴᱮᱨ ᱮᱱ ᱛᱟᱵᱚᱱᱟ᱾ ᱱᱚᱰᱮ ᱦᱚᱸ ᱚᱱᱟ ᱜᱟᱹᱰᱤ ᱪᱟᱹᱵᱤ ᱨᱮᱭᱟᱜ ᱥᱟᱢᱟᱱ ᱠᱟᱱᱟ᱾ ᱟᱨ ᱱᱚᱰᱮ ᱫᱚ ᱦᱟᱸᱜ ᱱᱚᱜᱼᱚᱭ ᱠᱟᱴᱟ ᱠᱚᱠᱚ ᱡᱚᱫᱚᱜᱼᱟ, ᱚᱱᱟ ᱪᱮᱫ ᱠᱚ ᱞᱟᱹᱭᱟ, ᱤᱧ ᱦᱚᱸ ᱚᱱᱟ ᱵᱟᱹᱧ ᱵᱟᱰᱟᱭᱟ ᱟᱵᱚ ᱥᱟᱱᱛᱟᱲ ᱛᱮ᱾ ᱟᱨ ᱱᱚᱰᱮ ᱟᱹᱰᱤ ᱟᱭᱴᱮᱢ ᱢᱮᱱᱟᱜᱼᱟ, ᱢᱚᱜᱽ ᱠᱚ ᱮᱢᱟᱱ ᱠᱚ᱾ ᱟᱨ ᱟᱪᱟᱨ ᱫᱚ ᱦᱟᱸᱜ ᱰᱚᱵᱟ ᱠᱚ ᱢᱮᱱᱟᱜ ᱛᱟᱵᱚᱱᱟ ᱱᱚᱰᱮ ᱫᱚ, ᱵᱷᱤᱛᱨᱤ ᱥᱮᱫ ᱨᱮ ᱡᱟᱦᱟᱸ ᱧᱮᱞᱚᱜ ᱠᱟᱱᱟ᱾ ᱟᱨ ᱱᱚᱰᱮ ᱛᱟᱵᱚ ᱢᱮᱱᱟᱜᱼᱟ JCB ᱜᱟᱹᱰᱤ, ᱵᱚᱦᱩᱛ ᱜᱟᱹᱰᱤ ᱢᱮᱱᱟᱜᱼᱟ ᱱᱚᱰᱮ ᱫᱚ, ᱟᱭᱴᱮᱢ ᱵᱤᱵᱷᱤᱱᱱᱚ ᱯᱨᱚᱠᱟᱨ᱾ ᱟᱫᱚ ᱠᱤᱨᱤᱧ ᱢᱟ ᱵᱟᱵᱚ ᱫᱟᱲᱮᱭᱟᱜᱼᱟ᱾ ᱟᱫᱚ ᱜᱤᱫᱽᱨᱟᱹ ᱠᱚ ᱵᱟᱠᱷᱨᱟ ᱜᱮ ᱡᱩᱫᱤ ᱵᱚ ᱠᱤᱨᱤᱧ ᱠᱷᱟᱱ, ᱤᱫᱤᱭᱟᱯᱮ ᱱᱚᱰᱮ ᱠᱷᱚᱱᱟᱜ, ᱵᱚᱦᱩᱛ ᱟᱭᱴᱮᱢ ᱜᱟᱹᱰᱤ ᱢᱮᱱᱟᱜᱼᱟ᱾ ᱮᱱᱮᱡ ᱡᱚᱢᱟ ᱠᱚ, ᱱᱚᱣᱟ ᱠᱚᱫᱚ ᱚᱱᱠᱟᱱᱟᱜ ᱜᱟᱹᱰᱤ ᱠᱟᱱᱟ᱾ ᱟᱨ ᱱᱚᱰᱮ ᱵᱚᱱ ᱧᱮᱞᱮᱫ ᱜᱮᱭᱟ, ᱱᱚᱰᱮ ᱦᱚᱸ ᱦᱟᱸᱜ ᱪᱩᱲᱤ ᱮᱢᱟᱱ ᱛᱮᱢᱟᱱ ᱟᱞᱛᱟ ᱠᱚ ᱵᱚᱦᱩᱛ ᱟᱭᱴᱮᱢ ᱢᱮᱱᱟᱜ ᱟᱠᱟᱫᱼᱟ᱾ ᱟᱨ ᱱᱚᱛᱮᱱᱟᱜ ᱱᱟᱡᱟᱨᱟ ᱥᱟᱺᱜᱤᱧ ᱠᱷᱚᱱᱟᱜ ᱵᱚᱱ ᱧᱮᱞᱟ, ᱟᱵᱚᱣᱟᱜ ᱢᱟ ᱰᱨᱳᱱ ᱢᱟ ᱵᱟᱹᱱᱩᱜ ᱟᱹᱱᱤᱡ, ᱢᱳᱵᱟᱭᱤᱞ ᱜᱮ ᱰᱨᱳᱱ ᱞᱮᱠᱟ ᱵᱚ ᱤᱥᱛᱮᱢᱟᱞᱮᱜᱼᱟ᱾ ᱟᱫᱚ ᱛᱮᱦᱮᱧ ᱫᱚ ᱱᱟᱜ ᱚᱱᱠᱟ ᱵᱷᱤᱲ ᱠᱚ ᱵᱟᱹᱧ ᱵᱩᱡᱷᱟᱹᱣᱮᱜᱼᱟ, ᱟᱨ ᱵᱷᱤᱲᱚᱜ ᱟᱠᱚ ᱱᱟᱜ ᱚᱠᱟ ᱦᱤᱞᱳᱜ ᱯᱟᱞᱮᱱ ᱦᱟᱸᱜ ᱵᱟᱹᱦᱩᱰᱟ ᱮᱢᱟᱱ ᱠᱚ ᱛᱟᱦᱮᱱᱟ ᱤᱱᱟᱹ ᱦᱤᱞᱳᱜ᱾ ᱟᱨ ᱱᱚᱣᱟ ᱫᱚ ᱚᱱᱟ 60 ᱴᱟᱠᱟ ᱫᱟᱢ ᱫᱚ, ᱡᱟᱦᱟᱸ ᱛᱤᱱᱟᱹᱜ ᱠᱩᱲᱤ ᱜᱤᱫᱽᱨᱟᱹ ᱱᱟᱹᱠᱤᱡ ᱨᱮᱱᱟᱜ ᱟᱨ ᱡᱩᱞᱩᱯ ᱠᱚ, ᱟᱨ ᱵᱨᱟᱥ ᱯᱷᱨᱟᱥ ᱮᱢᱟᱱ ᱛᱮᱢᱟᱱ, ᱞᱤᱯᱤᱥᱴᱤᱠ ᱠᱚ, ᱚᱱᱟ ᱟᱭᱴᱮᱢ ᱠᱟᱱ ᱛᱟᱵᱚᱱᱟ᱾ ᱟᱨ ᱱᱚᱰᱮ ᱡᱟᱦᱟᱸ ᱥᱟᱢᱟᱱ ᱵᱚᱱ ᱧᱮᱞᱮᱫ ᱛᱟᱵᱚᱱᱟ, ᱚᱱᱟ ᱠᱚᱫᱚ ᱵᱟᱹᱫᱽ ᱠᱚᱨᱮ ᱠᱟᱹᱢᱤ ᱜᱟᱱᱚᱜᱼᱟ᱾ ᱟᱨ ᱵᱤᱱᱴᱷᱤ ᱠᱚ ᱟᱹᱰᱤ ᱞᱟᱥᱮᱨ ᱜᱮ ᱧᱮᱞᱚᱜ ᱠᱟᱱᱟ᱾ ᱟᱨ ᱵᱚᱦᱩᱛ ᱟᱭᱴᱮᱢ ᱢᱮᱱᱟᱜ ᱟᱠᱟᱫ ᱱᱚᱰᱮ ᱦᱚᱸ ᱚᱱᱠᱟ ᱜᱮ ᱛᱟᱵᱚᱱ᱾ ᱟᱨ ᱚᱱᱟ ᱯᱟᱥᱮ ᱪᱮᱞᱟᱝ ᱥᱟᱶᱛᱮ ᱫᱟᱠᱟ ᱪᱷᱟᱹᱱᱤᱭᱟᱜ ᱠᱚ, ᱦᱟᱱᱟ ᱯᱟᱥᱮ ᱨᱮ ᱞᱟᱹᱴᱩ ᱞᱟᱹᱴᱩ ᱠᱚᱧᱪᱩ ᱠᱚ ᱫᱚᱦᱚ ᱟᱠᱟᱫ ᱛᱟᱵᱚᱱᱟ, ᱛᱟᱣᱟ ᱠᱚ ᱢᱮᱱᱟᱜ ᱟᱠᱟᱫ ᱛᱟᱵᱚᱱᱟ, ᱟᱹᱰᱤᱜᱟᱱ ᱟᱭᱴᱮᱢ ᱠᱩᱴᱷᱤ ᱠᱚ ᱢᱮᱱᱟᱜ ᱟᱠᱟᱫ, ᱥᱟᱣᱩᱛᱷ ᱵᱟᱹᱠᱷᱤᱭᱟᱹ ᱠᱚ᱾ ᱟᱨ ᱦᱟᱱᱛᱮ ᱵᱚᱱ ᱪᱟᱞᱟᱜᱼᱟ᱾ ᱟᱨ ᱱᱚᱰᱮ ᱛᱟᱵᱚᱱ ᱴᱨᱮᱰᱤᱥᱚᱱᱟᱞ ᱫᱚᱠᱟᱱ ᱜᱮ ᱱᱚᱝᱠᱟ ᱯᱮᱨᱮᱡ ᱟᱠᱟᱱᱟ᱾ ᱟᱨ ᱱᱚᱰᱮ ᱵᱚᱱ ᱧᱮᱞᱮᱫ ᱛᱟᱦᱮᱱᱟ ᱵᱚᱦᱩᱛ ᱯᱨᱚᱠᱟᱨᱟᱜ ᱠᱚᱯ ᱞᱮᱠᱟᱱᱟᱜ ᱠᱚ ᱢᱮᱱᱟᱜ ᱟᱠᱟᱫᱼᱟ᱾ ᱟᱨ ᱛᱷᱟᱹᱨᱤ ᱠᱚ, ᱠᱟᱸᱪ ᱨᱮᱭᱟᱜ ᱜᱤᱞᱟᱹᱥ ᱠᱚ, ᱠᱚᱯ ᱠᱚ, ᱵᱚᱦᱩᱛ ᱟᱭᱴᱮᱢ ᱢᱮᱱᱟᱜ ᱟᱠᱟᱫᱼᱟ᱾ ᱟᱨ ᱱᱚᱜᱼᱚ ᱱᱚᱝᱠᱟ ᱵᱚᱱ ᱧᱮᱞᱮᱫ ᱜᱮ ᱛᱟᱵᱚᱱᱟ, ᱱᱚᱣᱟ ᱦᱚᱸ ᱞᱟᱭᱤᱴ ᱞᱟᱜᱟᱜᱼᱟ᱾ ᱱᱚᱣᱟ ᱫᱚ ᱞᱟᱭᱤᱴ, ᱱᱚᱣᱟ ᱵᱚᱲᱤᱭᱟ ᱞᱟᱭᱤᱴ ᱞᱟᱜᱟᱜᱼᱟ ᱥᱮ ᱪᱮᱫ? ᱦᱮᱸ? ᱚᱱᱟ ᱪᱮᱛᱟᱱ ᱨᱮ ᱡᱟᱦᱟᱸ ᱢᱮᱱᱟᱜᱼᱟ᱾ ᱟᱨ ᱱᱮᱜᱼᱮ ᱱᱤᱝᱠᱟᱹ ᱠᱚ ᱵᱷᱤᱲ ᱵᱟᱲᱟ ᱟᱠᱟᱱ ᱛᱟᱵᱚᱱᱟ᱾ ᱟᱨ ᱫᱚᱠᱟᱱ ᱵᱟᱡᱟᱨ ᱠᱚ ᱱᱤᱝᱠᱟᱹ ᱦᱚᱲ ᱠᱚ ᱠᱤᱨᱤᱧ ᱵᱟᱲᱟᱭᱮᱫᱼᱟ ᱠᱚ᱾ ᱟᱨ ᱱᱚᱰᱮ ᱫᱚ 5 ᱨᱩᱯᱤᱭᱟ ᱥᱚᱱᱟ, ᱥᱚᱱᱟᱧ ᱢᱮᱱᱮᱫᱼᱟ, ᱯᱟᱜᱽᱨᱟ ᱯᱷᱩᱞᱤ ᱠᱚ ᱧᱟᱢᱚᱜ ᱠᱟᱱ ᱛᱟᱵᱚᱱᱟ᱾ ᱟᱨ ᱱᱚᱛᱮ ᱯᱮ ᱧᱮᱞᱮᱫ ᱜᱮᱭᱟ, 50 ᱨᱩᱯᱤᱭᱟ ᱱᱚᱛᱮ ᱫᱚ ᱢᱮᱱᱟᱜ ᱟᱠᱟᱫ, ᱚᱱᱞᱤ 50᱾ ᱟᱨ ᱱᱚᱰᱮ 10 ᱴᱟᱠᱟ᱾ ᱪᱟᱠᱷᱱᱟ ᱫᱚᱠᱟᱱ᱾ ᱱᱟᱹᱠᱤᱡ 10 ᱴᱟᱠᱟ ᱱᱚᱰᱮ ᱦᱚᱸ ᱛᱟᱵᱚᱱ᱾ ᱟᱨ ᱱᱚᱛᱮ ᱫᱚ ᱯᱩᱛᱞᱟᱹ ᱢᱮᱱᱟᱜ ᱠᱚᱣᱟ᱾ ᱴᱮᱰᱤ ᱵᱤᱭᱟᱨ᱾ ᱵᱚᱦᱩᱛ ᱜᱟᱱ ᱠᱚ ᱫᱚᱦᱚ ᱟᱠᱟᱫ ᱠᱚᱣᱟ᱾ ᱟᱨ ᱱᱚᱰᱮ ᱠᱷᱚᱱᱟᱜ ᱱᱟᱯᱟᱭ ᱱᱟᱯᱟᱭ ᱪᱩᱲᱤ ᱯᱮ ᱤᱫᱤ ᱫᱟᱲᱮᱭᱟᱜ ᱛᱟᱵᱚᱱᱟ᱾ ᱪᱮᱦᱨᱟ ᱪᱮᱦᱨᱟ ᱪᱩᱲᱤ ᱠᱚ ᱚᱰᱚᱠ ᱟᱠᱟᱫᱼᱟ᱾ जो चलाती है, चल तुम्हारी दुकान में सर्कस दिखला। लड़की वाला सर्कस आया है, लड़की वाला खेल। ᱟᱨ ᱱᱚᱣᱟ ᱯᱮ ᱧᱮᱞᱮᱫ ᱛᱟᱵᱚᱱᱟ, ᱟᱨ ᱱᱚᱛᱮ ᱨᱮᱫᱚ ᱱᱟᱜ ᱱᱩᱠᱩ ᱜᱤᱫᱽᱨᱟᱹ ᱠᱚ ᱮᱱᱮᱡ ᱠᱟᱱᱟ᱾ ᱚᱱᱟ ᱥᱩᱨ ᱨᱮ ᱪᱮᱫ ᱦᱚᱸ ᱵᱟᱝ ᱠᱟᱱᱟ, ᱦᱟᱱᱛᱮ ᱪᱟᱞᱟᱜ ᱠᱟᱱᱟ, ᱱᱚᱛᱮ ᱦᱤᱡᱩᱜ ᱠᱟᱱᱟ᱾ ᱪᱮᱫ ᱧᱩᱛᱩᱢ ᱨᱮ ᱵᱟᱹᱧ ᱵᱟᱲᱟᱭᱟ᱾ ᱟᱨ ᱡᱟᱦᱟᱸᱭ ᱫᱮᱡᱚᱜ ᱠᱟᱱᱟ, ᱩᱱᱤ ᱜᱮ ᱵᱟᱲᱟᱭ ᱠᱟᱱᱟ ᱚᱱᱟ ᱧᱩᱛᱩᱢ ᱪᱮᱫ᱾ ᱛᱮᱦᱮᱧ ᱫᱚ ᱛᱟᱵᱚᱱ 19 ᱛᱟᱹᱨᱤᱠᱷ ᱠᱟᱱᱟ, ᱟᱨ 19 ᱛᱟᱹᱨᱤᱠᱷ ᱨᱮᱭᱟᱜ ᱵᱷᱤᱲ ᱵᱚᱱ ᱧᱮᱞ ᱫᱟᱲᱮᱭᱟᱜ ᱠᱟᱱ ᱜᱮᱭᱟ, ᱱᱤᱝᱠᱟ ᱫᱷᱟᱨᱟ ᱠᱚ ᱵᱷᱤᱲ ᱠᱟᱱ ᱛᱟᱵᱚᱱᱟ᱾ ᱟᱨ ᱱᱚᱰᱮ ᱛᱟᱵᱚᱱ ᱦᱟᱸᱜ ᱡᱚᱞᱯᱟᱹᱨᱤ ᱠᱚ ᱧᱮᱞᱚᱜ ᱠᱟᱱᱟ, ᱟᱨ ᱡᱚᱞᱯᱟᱹᱨᱤ ᱡᱟᱭᱜᱟ ᱨᱮᱫᱚ ᱵᱚᱦᱩᱛ ᱦᱚᱲ ᱢᱮᱱᱟᱜ ᱠᱚ ᱛᱟᱵᱚᱱᱟ ᱧᱮᱞ ᱵᱟᱠᱷᱨᱟ᱾ ᱟᱨ ᱱᱚᱣᱟ ᱠᱚᱨᱮ ᱦᱚᱸ ᱢᱮᱱᱟᱜ ᱠᱚᱜᱮᱭᱟ, ᱵᱟᱝᱟ ᱢᱮᱱᱛᱮ ᱵᱟᱝᱟ᱾ ᱛᱚ ᱚᱱᱠᱟ ᱫᱚ ᱱᱟᱦᱟᱜ ᱵᱟᱠᱚ ᱵᱷᱤᱲ ᱠᱟᱱᱟ ᱛᱮᱦᱮᱧ ᱫᱚ᱾